ᱦᱮᱞᱳ ᱜᱟᱭᱤᱥ, ᱱᱚᱣᱟ ᱥᱟᱶᱛᱟ ᱫᱩᱞᱟᱹᱲ ᱪᱮᱱᱮᱞ ᱡᱚᱛᱚ ᱠᱚᱜᱮ ᱥᱟᱹᱜᱩᱱ ᱫᱟᱨᱟᱢ᱾ ᱛᱚ ᱠᱚᱭᱮᱠ ᱫᱤᱱ ᱠᱷᱚᱱ ᱟᱹᱰᱤ ᱟᱸᱴ ᱵᱷᱤᱰᱤᱭᱳ ᱵᱷᱟᱭᱨᱟᱞᱚᱜ ᱠᱟᱱᱟ, ᱵᱚᱱ ᱧᱮᱞ ᱫᱟᱲᱮᱭᱟᱜ ᱠᱟᱱᱟ᱾ ᱟᱨ ᱱᱚᱣᱟ ᱱᱩᱠᱩ ᱪᱷᱟᱹᱯᱨᱤ ᱵᱩᱲᱦᱤ ᱢᱟᱨᱟᱝ ᱜᱚ ᱛᱟᱠᱚ ᱵᱚᱱ ᱧᱮᱞᱮᱫ ᱠᱚᱣᱟ᱾ ᱠᱚᱢ ᱥᱮ ᱠᱚᱢ ᱞᱟᱡᱟᱣ ᱥᱚᱨᱚᱢᱚᱜ ᱯᱮ ᱢᱟᱨᱟᱝ ᱜᱚ ᱟᱯᱮ ᱠᱚᱫᱚ᱾ ᱟᱨ ᱥᱤᱠᱷᱱᱟᱹᱛ ᱦᱚᱲ ᱠᱟᱱᱟ ᱯᱮ, ᱵᱩᱫᱽᱫᱷᱤ ᱦᱚᱲ ᱠᱟᱱᱟ ᱯᱮ, ᱵᱩᱫᱽᱫᱷᱤᱡᱤᱵᱤ ᱦᱚᱲ ᱠᱟᱱᱟ ᱯᱮ᱾ ᱟᱨ ᱱᱚᱣᱟ ᱛᱷᱚᱲᱟ ᱞᱟᱡᱟᱣ ᱥᱚᱨᱚᱢ ᱦᱚᱸ ᱵᱟᱹᱱᱩᱜ ᱟᱠᱟᱫ ᱛᱟᱯᱮᱭᱟ, ᱚᱱᱠᱟᱱ ᱯᱮ ᱠᱟᱹᱢᱤᱭᱮᱫᱟ᱾ ᱟᱯᱮ ᱜᱮ ᱚᱱᱠᱟ ᱯᱮ ᱠᱟᱹᱢᱤ ᱞᱮᱠᱷᱟᱡ ᱫᱚ ᱪᱤᱠᱟᱹᱛᱮ ᱦᱩᱭᱩᱜᱼᱟ? ᱛᱚ ᱱᱩᱠᱩ ᱪᱷᱟᱹᱯᱨᱤ ᱞᱟᱹᱜᱤᱫ ᱫᱚ FIR ᱫᱚ ᱟᱹᱰᱤ ᱟᱸᱴ ᱜᱮ ᱡᱟᱹᱨᱩᱲ ᱠᱟᱱᱟ᱾ ᱟᱨ ᱱᱚᱝᱠᱟ ᱠᱚ ᱠᱟᱹᱢᱤ, ᱱᱩᱠᱩ ᱫᱚ ᱵᱟᱲᱟᱭ ᱠᱟᱛᱮ ᱥᱮ ᱵᱩᱡᱷᱟᱹᱣ ᱠᱟᱛᱮ ᱜᱮ ᱱᱚᱝᱠᱟ ᱫᱚᱠᱚ ᱠᱟᱹᱢᱤ ᱠᱟᱫᱟ, ᱵᱷᱟᱭᱨᱟᱞ ᱪᱚᱠᱠᱚᱨ ᱨᱮ᱾ ᱟᱨ ᱱᱚᱝᱠᱟᱛᱮ ᱦᱮᱡ ᱱᱟᱠᱚ, ᱟᱫᱚ ᱠᱚ ᱢᱮᱱᱫᱟ, "ᱠᱷᱚᱢᱟ ᱠᱟᱞᱮ ᱯᱮ", ᱨᱟᱜ ᱫᱟᱠᱚ᱾ ᱱᱚᱣᱟ ᱠᱚᱫᱚ ᱮᱠᱮᱱ ᱱᱚᱴᱟᱝᱠᱤ ᱠᱟᱱᱟ, ᱱᱚᱴᱟᱝᱠᱤ ᱪᱷᱟᱲᱟ ᱪᱮᱫ ᱦᱚᱸ ᱵᱟᱝ ᱠᱟᱱᱟ᱾ ᱟᱨ ᱫᱤᱥᱚᱢ ᱦᱚᱲ ᱦᱚᱸᱠᱚ ᱯᱟᱹᱛᱭᱟᱹᱜ ᱠᱟᱱᱟ, ᱱᱩᱠᱩ ᱫᱚ ᱵᱷᱩᱞ ᱫᱚ ᱡᱤᱱᱤᱥ ᱱᱩᱠᱩ ᱵᱷᱩᱞ ᱠᱟᱫᱟ ᱠᱚ᱾ ᱱᱤᱛᱚᱜ ᱢᱟ ᱥᱚᱝᱜᱚᱴᱷᱚᱱ ᱦᱚᱲ ᱢᱟ ᱪᱮᱫ ᱦᱚᱸ ᱵᱟᱠᱚ ᱨᱚᱲᱟ, ᱛᱷᱤᱨ ᱛᱷᱟᱨ ᱪᱟᱵᱟᱣ ᱠᱟᱱᱟ ᱠᱚ᱾ ᱥᱚᱝᱜᱚᱴᱷᱚᱱ ᱵᱟᱯᱮ ᱨᱚᱲ ᱠᱷᱟᱡ ᱫᱚ ᱥᱚᱝᱜᱚᱴᱷᱚᱱ ᱠᱚᱨᱟᱣ ᱠᱟᱛᱮ ᱫᱚ ᱠᱳᱱᱳ ᱞᱟᱹᱠᱛᱤ ᱜᱮ ᱵᱟᱹᱱᱩᱜᱼᱟ᱾ ᱟᱲᱟᱜ ᱜᱤᱰᱤ ᱠᱟᱜ ᱯᱮ ᱡᱚᱛᱚ ᱥᱚᱝᱜᱚᱴᱷᱚᱱ ᱠᱚ᱾ ᱱᱤᱛᱚᱜ ᱯᱟᱹᱞᱤᱥ ᱢᱮᱱ ᱫᱚ ᱫᱚᱨᱠᱟᱨ ᱠᱟᱱᱟ, ᱮᱠᱫᱚᱢ ᱫᱚᱨᱠᱟᱨ ᱠᱟᱱᱟ᱾ ᱟᱨ ᱱᱚᱣᱟ ᱨᱮ ᱟᱹᱰᱤ ᱡᱟᱹᱥᱛᱤ ᱵᱷᱤᱰᱤᱭᱳ ᱵᱮᱱᱟᱣ ᱫᱚᱨᱠᱟᱨ ᱠᱟᱱᱟ, ᱵᱟᱨᱛᱟ ᱮᱢᱚᱜ ᱫᱚᱨᱠᱟᱨ ᱠᱟᱱᱟ᱾ ᱵᱚᱱ ᱯᱮ ᱱᱚᱝᱠᱟ ᱪᱤᱠᱟᱹᱛᱮ ᱦᱩᱭ ᱠᱟᱱᱟ, ᱪᱮᱫ ᱠᱷᱟᱹᱛᱤᱨ ᱦᱩᱭ ᱠᱟᱱᱟ᱾ ᱱᱩᱠᱩ ᱡᱚᱛᱚ ᱠᱚ ᱥᱮᱬᱟ ᱜᱮᱭᱟ, ᱡᱩᱫᱤ ᱵᱟᱠᱚ ᱥᱮᱬᱟ ᱵᱟᱠᱚ ᱛᱟᱦᱮᱱ ᱠᱷᱟᱡ, ᱢᱟᱱᱮ ᱵᱟᱠᱚ ᱥᱮᱬᱟᱣᱟ, ᱡᱚᱛᱚ ᱠᱚ ᱥᱮᱬᱟ ᱜᱮᱭᱟ᱾ ᱟᱨ ᱱᱟᱛᱮ ᱠᱚ ᱞᱟᱹᱭᱮᱫ ᱠᱟᱱᱟ ᱢᱟᱜ ᱢᱚᱬᱮ, ᱢᱟᱜ ᱢᱚᱬᱮ ᱨᱮᱱᱟᱜ ᱠᱳᱱᱳ ᱢᱚᱛᱞᱚᱵ ᱜᱮ ᱵᱟᱹᱱᱩᱜᱼᱟ᱾ ᱱᱚᱝᱠᱟ ᱢᱟᱜ ᱢᱚᱬᱮ, ᱟᱢ ᱡᱩᱫᱤ ᱱᱤᱡᱮ ᱥᱚᱢᱟᱡᱽ ᱜᱮ ᱵᱟᱢ ᱴᱷᱤᱠ ᱴᱷᱟᱠ ᱫᱟᱲᱮᱭᱟᱜ ᱠᱟᱱᱟ, ᱢᱟᱜ ᱢᱚᱬᱮ ᱠᱟᱛᱮ ᱠᱤ ᱞᱟᱵᱷ ᱢᱮᱱᱟᱜᱼᱟ? ᱪᱮᱫ ᱞᱟᱵᱷ ᱵᱟᱹᱱᱩᱜᱼᱟ᱾ ᱨᱟᱹᱥᱠᱟᱹᱭ ᱫᱟᱠᱚ, ᱵᱟᱵᱟᱨᱮ, ᱥᱮᱨᱮᱧ ᱦᱚᱸ ᱡᱟ ᱛᱟᱜᱽᱲᱟ ᱥᱮᱨᱮᱧ ᱠᱚ ᱞᱟᱜᱟᱣ ᱠᱟᱜᱼᱟ᱾ ᱩᱱᱠᱩ ᱵᱩᱲᱦᱤ ᱪᱷᱟᱹᱯᱨᱤ ᱠᱟᱱᱟ ᱠᱚ᱾ ᱠᱚᱢ ᱥᱮ ᱠᱚᱢ ᱛᱷᱚᱲᱟ ᱜᱟᱱ ᱫᱚ ᱞᱟᱡᱟᱣ ᱥᱚᱨᱚᱢ ᱫᱚ ᱦᱮᱱᱟᱜ ᱛᱟᱠᱚ ᱪᱚ ᱵᱟᱝ ᱪᱚ᱾ ᱮᱱᱮᱡ ᱠᱟᱱᱟ ᱠᱚ, ᱩᱱ ᱢᱟᱨᱟᱝ ᱡᱟᱭᱜᱟ ᱢᱮᱱᱟᱜᱼᱟ, ᱚᱲᱟᱜ ᱢᱮᱱᱟᱜᱼᱟ, ᱚᱲᱟᱜ ᱵᱷᱤᱛᱨᱤ ᱨᱮ ᱦᱮᱱᱟᱜ ᱯᱮ, ᱚᱱᱟ ᱠᱚ ᱛᱷᱚᱲᱟ ᱜᱩᱴᱟᱹᱣ ᱧᱚᱜ ᱠᱟᱛᱮ ᱜᱟᱛᱮᱜ ᱮᱱᱮᱡ ᱯᱮ᱾ ᱚᱱᱟ ᱫᱚ ᱵᱟᱝ, ᱡᱚᱛᱚ ᱠᱚ ᱵᱟᱲᱟᱭ ᱛᱩᱞᱩᱡ, ᱱᱚᱣᱟ ᱫᱚ ᱟᱨᱠᱤ ᱵᱟᱲᱟᱭ ᱛᱩᱞᱩᱡ ᱱᱚᱣᱟ ᱫᱚᱠᱚ ᱵᱷᱩᱞ ᱠᱟᱫᱟ᱾ ᱛᱚ ᱱᱚᱝᱠᱟ ᱜᱮ ᱢᱟ ᱤᱧᱟᱹᱜ ᱠᱟᱛᱷᱟ ᱫᱚ ᱱᱚᱰᱮ ᱜᱤᱧ ᱢᱩᱪᱟᱹᱫ ᱮᱫᱟ, ᱟᱨ ᱤᱧᱟᱹᱜ ᱳᱯᱤᱱᱤᱭᱚᱱ ᱤᱧ ᱫᱚᱦᱚ ᱠᱮᱫᱟ ᱱᱚᱣᱟ ᱫᱚ᱾ ᱛᱚ ᱫᱤᱥᱚᱢ ᱦᱚᱲ ᱢᱟ ᱟᱵᱚ ᱜᱮ ᱥᱟᱞᱟ ᱜᱚᱴᱟᱭ ᱛᱟᱵᱚᱱ ᱯᱮ ᱟᱨ ᱱᱚᱣᱟ ᱨᱮᱱᱟᱜ ᱥᱚᱢᱟᱫᱷᱟᱱ ᱩᱰᱩᱠ ᱛᱟᱵᱚᱱ ᱯᱮ᱾ ᱤᱧᱟᱹᱜ ᱯᱚᱠᱠᱷᱚ ᱠᱷᱚᱡ ᱫᱚ ᱤᱧ ᱫᱩᱧ ᱞᱟᱹᱭᱟ ᱱᱚᱣᱟ ᱠᱚᱫᱚ ᱥᱟᱥᱛᱤ ᱮᱢ ᱜᱮ ᱫᱚᱨᱠᱟᱨ ᱠᱟᱱᱟ᱾ ᱢᱟ ᱛᱚᱵᱮ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱮᱫᱟ᱾